ᱫᱚᱨᱠᱟᱨ? ᱛᱮᱦᱮᱧ ᱥᱟᱨᱱᱟ ᱫᱷᱚᱨᱚᱢ ᱠᱚᱞᱚᱢ ᱠᱳᱰ ᱨᱮ ᱢᱟᱱᱚᱛ ᱦᱩᱭ ᱫᱚᱨᱠᱟᱨ ᱠᱟᱱᱟ ᱥᱮ ᱵᱟᱝ ᱦᱩᱭ ᱫᱚᱨᱠᱟᱨ ᱠᱟᱱᱟ? ᱦᱩᱭᱩᱜ ᱫᱚᱨᱠᱟᱨ᱾ ᱛᱮᱦᱮᱧ ᱟᱵᱚ ᱦᱟᱥᱟ ᱵᱷᱟᱥᱟ ᱠᱚ ᱨᱮᱡᱮᱫ ᱵᱚᱱᱟ, ᱱᱚᱣᱟ ᱵᱟᱧᱪᱟᱣ ᱦᱩᱭᱩᱜᱼᱟ ᱥᱮ ᱵᱟᱝ ᱦᱩᱭᱩᱜᱼᱟ? ᱵᱟᱧᱪᱟᱣ ᱦᱩᱭᱩᱜᱼᱟ᱾ ᱛᱮᱦᱮᱧ TSC ᱪᱟᱵᱟᱜ ᱠᱟᱱᱟ, ᱟᱨᱚᱠᱥᱚᱱ ᱪᱟᱵᱟᱜ ᱠᱟᱱᱟ, ᱱᱚᱣᱟ ᱵᱚᱱ ᱵᱟᱧᱪᱟᱣᱟ ᱥᱮ ᱵᱟᱵᱚᱱ ᱵᱟᱧᱪᱟᱣᱟ? ᱵᱟᱧᱪᱟᱣ ᱟᱵᱚᱱ᱾ ᱛᱮᱦᱮᱧ ᱡᱷᱟᱲᱠᱷᱚᱸᱰ ᱟᱹᱰᱤ ᱫᱩᱠ ᱨᱮᱱᱟᱜ ᱠᱟᱛᱷᱟ ᱠᱟᱱᱟ᱾ ᱛᱮᱦᱮᱧ ᱥᱟᱱᱛᱟᱲ ᱵᱚᱦᱩᱞ ᱠᱷᱮᱛᱨᱚ ᱠᱟᱱᱟ, ᱟᱹᱫᱤᱵᱟᱹᱥᱤ ᱵᱚᱦᱩᱞ ᱠᱷᱮᱛᱨᱚ ᱠᱟᱱᱟ᱾ ᱛᱮᱦᱮᱧ ᱟᱹᱫᱤᱵᱟᱹᱥᱤ ᱱᱚᱰᱮ ᱫᱚ ᱥᱟᱱᱟᱢᱟᱜ ᱫᱚᱠᱚ ᱮᱲᱮ ᱪᱟᱵᱟ ᱟᱠᱟᱫ ᱵᱚᱱᱟ᱾ ᱮᱱᱠᱷᱟᱱ ᱱᱤᱛᱚᱜ ᱫᱚ ᱟᱵᱚ ᱡᱚᱠᱷᱚᱱ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱜᱚᱢᱠᱮ ᱵᱚᱱ ᱧᱟᱢ ᱟᱠᱟᱫᱮᱭᱟ, ᱱᱩᱭ ᱤᱫᱤ ᱠᱟᱛᱮ ᱜᱮᱵᱚᱱ ᱡᱤᱛᱠᱟᱹᱨᱚᱜᱼᱟ, ᱱᱩᱭ ᱵᱚᱱ ᱜᱚᱲᱚᱣᱟᱭᱟ, ᱱᱩᱭ ᱵᱚᱱ ᱥᱚᱢᱚᱨᱛᱷᱚᱱᱮᱭᱟ, ᱱᱩᱭ ᱥᱟᱱᱟᱢᱟᱜ ᱠᱟᱹᱢᱤ ᱟᱵᱚ ᱞᱚᱜᱚᱱ ᱛᱮ ᱞᱚᱜᱚᱱᱮ ᱥᱚᱯᱷᱚᱞᱟ᱾ ᱟᱹᱞᱤᱧ ᱱᱚᱣᱟ ᱞᱤᱧ ᱧᱮᱞ ᱧᱟᱢᱮᱜᱼᱟ, ᱚᱱᱟ ᱞᱟᱹᱜᱤᱫ ᱟᱹᱞᱤᱧ ᱞᱤᱧ ᱥᱚᱦᱚᱨ ᱥᱮᱴᱮᱨ ᱟᱠᱟᱱᱟ ᱞᱟᱹᱞᱟᱹᱭ ᱞᱟᱹᱜᱤᱫ ᱛᱮᱜᱮ᱾ ᱟᱨᱚ ᱢᱤᱫᱴᱟᱝ ᱫᱩᱠ ᱨᱮᱱᱟᱜ ᱠᱟᱛᱷᱟ ᱠᱟᱱᱟ, ᱡᱷᱟᱲᱠᱷᱚᱸᱰ ᱨᱮᱢᱟ ᱢᱟᱹᱡᱷᱤ ᱯᱟᱨᱜᱟᱱᱟ ᱵᱮᱵᱚᱥᱛᱷᱟ ᱢᱮᱱᱟᱜᱼᱟ, ᱢᱮᱱᱠᱷᱟᱱ ᱢᱟᱹᱡᱷᱤ ᱵᱮᱵᱚᱥᱛᱷᱟ ᱫᱚ ᱪᱟᱵᱟ ᱟᱠᱟᱱᱟ᱾ ᱱᱚᱰᱮ ᱫᱚ ᱢᱟᱹᱡᱷᱤ ᱵᱮᱵᱚᱥᱛᱷᱟ ᱵᱚᱫᱚᱞ ᱛᱮ ᱜᱨᱟᱢ ᱯᱨᱚᱫᱷᱟᱱ ᱵᱮᱵᱚᱥᱛᱷᱟ ᱞᱟᱹᱜᱩ ᱟᱠᱟᱱᱟ᱾ ᱡᱟᱦᱟᱸ ᱠᱤ ᱟᱵᱚ ᱥᱟᱱᱛᱟᱲᱟᱜ ᱯᱚᱨᱚᱢᱯᱚᱨᱟ ᱵᱮᱵᱚᱥᱛᱷᱟ ᱪᱟᱵᱟ ᱟᱠᱟᱱᱟ᱾ ᱱᱚᱣᱟ ᱫᱚ ᱥᱟᱢᱟᱡᱤᱠ ᱟᱹᱭᱩᱨᱤᱭᱟᱹ ᱠᱚᱣᱟᱜ ᱵᱷᱩᱞ ᱠᱟᱱᱟ᱾ ᱱᱩᱠᱩ ᱠᱚ ᱞᱟᱹᱭᱮᱜᱼᱟ ᱜᱨᱟᱢ ᱯᱨᱚᱫᱷᱟᱱ ᱟᱨ ᱢᱟᱹᱡᱷᱤ ᱵᱟᱵᱟ ᱫᱚ ᱢᱤᱫ ᱜᱮᱭᱟ᱾ ᱪᱮᱠᱟᱛᱮ ᱢᱤᱫᱚᱜᱼᱟ ᱵᱚᱭᱦᱟ? ᱪᱮᱠᱟᱛᱮ ᱢᱤᱫᱚᱜᱼᱟ ᱜᱨᱟᱢ ᱯᱨᱚᱫᱷᱟᱱ ᱟᱨ ᱢᱟᱹᱡᱷᱤ ᱵᱟᱵᱟ ᱫᱚ? ᱛᱮᱦᱮᱧ ᱡᱩᱫᱤ ᱯᱚᱨᱚᱢᱯᱚᱨᱟ ᱨᱮᱱᱟᱜ ᱠᱟᱛᱷᱟ ᱵᱚᱱ ᱞᱟᱹᱭᱟ, ᱛᱟᱦᱞᱮ ᱫᱚ ᱟᱵᱚᱣᱟᱜ ᱫᱚ ᱢᱟᱹᱡᱷᱤ ᱯᱚᱨᱚᱢᱯᱚᱨᱟ ᱛᱟᱵᱚᱱ ᱥᱮ ᱜᱨᱟᱢ ᱯᱨᱚᱫᱷᱟᱱ ᱯᱚᱨᱚᱢᱯᱚᱨᱟ ᱠᱟᱱ ᱛᱟᱵᱚᱱᱟ? ᱟᱯᱮ ᱴᱷᱮᱱ ᱠᱩᱠᱞᱤᱧ ᱫᱚᱦᱚᱭᱮᱫᱟ᱾ ᱛᱮᱦᱮᱧ ᱫᱚ ᱢᱟᱹᱡᱷᱤ ᱯᱨᱚᱛᱷᱟ ᱠᱟᱱ ᱛᱟᱵᱚᱱᱟ, ᱢᱟᱹᱡᱷᱤ ᱥᱮᱨᱣᱟ ᱠᱟᱱ ᱛᱟᱵᱚᱱᱟ᱾ ᱱᱚᱣᱟ ᱢᱟᱹᱡᱷᱤ ᱥᱮᱨᱣᱟ ᱵᱟᱧᱪᱟᱣ ᱦᱩᱭᱩᱜᱼᱟ, ᱛᱚᱵᱮ ᱡᱮ ᱟᱵᱚ ᱵᱚᱱ ᱵᱟᱧᱪᱟᱜᱼᱟ᱾ ᱜᱨᱟᱢ ᱯᱨᱚᱫᱷᱟᱱ ᱛᱮᱫᱚ ᱵᱚᱭᱦᱟ ᱵᱟᱵᱚᱱ ᱵᱟᱧᱪᱟᱜᱼᱟ᱾ ᱡᱟᱦᱟᱸᱭ ᱱᱚᱝᱠᱟ ᱟᱹᱭᱩᱨᱤᱭᱟᱹ ᱜᱚᱞᱚᱛ ᱠᱚ ᱠᱟᱹᱢᱤ ᱟᱠᱟᱫᱼᱟ, ᱟᱵᱚᱣᱟᱜ ᱚᱥᱛᱤᱛᱛᱚ ᱠᱚ ᱪᱟᱵᱟ ᱟᱠᱟᱫᱼᱟ, ᱟᱵᱚᱣᱟᱜ ᱟᱹᱭᱫᱟᱹᱨᱤ ᱠᱚ ᱪᱟᱵᱟ ᱟᱠᱟᱫᱼᱟ᱾ ᱩᱱᱠᱩ ᱩᱨᱩᱢ ᱫᱚᱨᱠᱟᱨᱚᱜ ᱠᱟᱱᱟ, ᱩᱱᱠᱩ ᱴᱷᱤᱠᱟᱹ ᱫᱚᱨᱠᱟᱨᱚᱜ ᱠᱟᱱᱟ᱾ ᱞᱟᱹᱠᱛᱤ ᱯᱟᱲᱟᱜ ᱠᱟᱱᱟ ᱩᱱᱠᱩ ᱯᱨᱚᱛᱤᱵᱟᱫ᱾ ᱛᱮᱦᱮᱧ ᱟᱵᱚ ᱱᱚᱣᱟ ᱠᱚ ᱠᱟᱹᱢᱤ ᱞᱟᱹᱜᱤᱫ ᱛᱮ ᱛᱮᱦᱮᱧ ᱟᱯᱮ ᱴᱷᱮᱱᱤᱧ ᱥᱚᱦᱚᱨ ᱥᱮᱴᱮᱨ ᱟᱠᱟᱱᱟ᱾ ᱟᱨ ᱤᱧ ᱛᱚᱨᱚᱯ ᱯᱟᱨᱜᱟᱱᱟ ᱪᱟᱠᱩᱞᱤᱭᱟᱹ ᱯᱟᱦᱴᱟ ᱠᱷᱚᱱᱤᱧ ᱦᱮᱡ ᱥᱮᱴᱮᱨ ᱟᱠᱟᱱᱟ᱾ ᱤᱧᱟᱹᱜ ᱧᱩᱛᱩᱢ ᱫᱚ ᱦᱩᱭᱩᱜ ᱠᱟᱱᱟ ᱯᱚᱨᱢᱮᱥᱣᱚᱨ ᱢᱟᱱᱰᱤ᱾ ᱛᱮᱦᱮᱧ ᱟᱹᱞᱤᱧ ᱱᱚᱣᱟ ᱞᱤᱧ ᱞᱟᱹᱭ ᱦᱚᱴᱚ ᱠᱟᱜ ᱠᱟᱱᱟ, ᱱᱚᱣᱟ ᱢᱚᱧᱪ ᱠᱷᱚᱱᱟᱜ ᱥᱟᱱᱟᱢᱟᱜ ᱯᱨᱳᱜᱨᱟᱢ ᱨᱮ ᱡᱟᱦᱟᱸ ᱨᱮᱠᱚ ᱩᱲᱤᱥᱥᱟ ᱯᱚᱱᱚᱛ ᱨᱮ ᱦᱩᱭᱩᱜᱼᱟ, ᱟᱹᱞᱤᱧ ᱜᱚᱢᱠᱮ ᱞᱤᱧ ᱜᱚᱲᱚᱣᱟᱭᱟ ᱟᱨ ᱡᱚᱛᱚ ᱵᱚᱱ ᱜᱚᱲᱚᱣᱟᱭᱟ᱾ ᱱᱚᱣᱟ ᱞᱟᱹᱭ ᱠᱟᱛᱮ ᱜᱮ ᱥᱟᱱᱟᱢ ᱠᱚᱜᱮ परमेश्वर मार्डी ने कहा कि भारत के आदिवासियों को बचाना होगा और बचाने के लिए एकजुट होना होगा। और संताली भाषा को झारखंड में राजभाषा बनाना होगा और सरना धर्म कोड भी देना होगा और वो पूरी तरह इस काम में आदिवासी सेंगेल अभियान को सहयोग करेंगे।